ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽᱜᱩᱰᱩ ᱭᱩᱴᱩᱵᱽ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱵᱷᱤᱰᱤᱭᱳ ᱨᱮᱧ ᱞᱟᱹᱭᱟᱫ ᱯᱮ ᱛᱟᱦᱮᱱᱟ, ᱡᱟᱦᱟᱸ ᱫᱚ ᱦᱚᱞᱟᱱᱟᱜ ᱵᱷᱤᱰᱤᱭᱳ ᱨᱮ, ᱡᱟᱦᱟᱸ ᱫᱚ ᱱᱚᱣᱟ ᱵᱷᱤᱰᱤᱭᱳ ᱨᱮ ᱥᱮ ᱵᱟᱝ ᱱᱚᱣᱟ ᱵᱷᱤᱰᱤᱭᱳ ᱨᱮ, ᱦᱮᱸ ᱥᱮ ᱵᱟᱝ, ᱞᱟᱹᱭᱟᱫ ᱯᱮ ᱛᱟᱦᱮᱱᱟᱹᱧ ᱥᱟᱞᱚᱱᱤ ᱴᱩᱰᱩ ᱟᱨ ᱦᱩᱭᱩᱜ ᱠᱟᱱᱟ ᱨᱟᱡᱽᱵᱤᱞᱤ ᱢᱩᱨᱢᱩᱣᱟᱜ ᱠᱟᱛᱷᱟ, ᱡᱮ ᱱᱟᱦᱟᱜ ᱱᱩᱠᱤᱱ ᱫᱚ ᱵᱟᱱᱟᱨ ᱠᱤᱱ ᱠᱩᱲᱤ ᱜᱤᱫᱽᱨᱟᱹ ᱠᱟᱱᱟ ᱟᱨ ᱠᱩᱲᱤ ᱠᱩᱲᱤ ᱵᱟᱯᱞᱟ ᱠᱤᱱ ᱢᱮᱱᱮᱫ ᱠᱟᱱ ᱛᱟᱦᱮᱱᱟ, ᱱᱚᱝᱠᱟ ᱵᱟᱲᱟᱭ ᱧᱟᱢ ᱞᱮᱱᱟ, ᱦᱮᱸ ᱥᱮ ᱵᱟᱝ? ᱟᱨ ᱟᱯᱮ ᱦᱚᱸᱧ ᱞᱟᱹᱭᱟᱫ ᱯᱮ ᱛᱟᱦᱮᱱ ᱜᱮᱭᱟ ᱟᱨ ᱯᱮ ᱧᱮᱞ ᱞᱮᱫ ᱜᱮᱭᱟ᱾ ᱛᱚ ᱭᱟᱨ ᱜᱟᱛᱮ ᱠᱚ, ᱱᱚᱣᱟ ᱵᱷᱤᱰᱤᱭᱳ ᱡᱟᱵ ᱜᱤᱧ ᱵᱮᱱᱟᱣ ᱠᱮᱫᱟ, ᱡᱟᱵ ᱜᱤᱧ ᱵᱮᱱᱟᱣ ᱠᱮᱫᱟ ᱟᱨ ᱫᱤᱥᱚᱢ ᱨᱮᱱ ᱦᱚᱲ ᱴᱷᱮᱱ ᱠᱩᱠᱞᱤᱧ ᱫᱚᱦᱚ ᱞᱮᱜᱼᱟ, ᱥᱮ ᱤᱧ ᱨᱮᱱ ᱛᱤᱱᱟᱹᱜ ᱜᱟᱱ ᱵᱚᱭᱦᱟ ᱢᱮᱱᱟᱜ ᱠᱚᱣᱟ ᱥᱟᱵᱥᱠᱨᱟᱭᱵᱟᱨ, ᱱᱩᱠᱩ ᱴᱷᱮᱱ ᱠᱩᱠᱞᱤᱧ ᱫᱚᱦᱚ ᱞᱮᱜᱼᱟ ᱡᱮ ᱵᱚᱞᱮ ᱱᱚᱣᱟ ᱨᱮ ᱥᱟᱹᱦᱤ ᱚᱠᱚᱭ ᱠᱟᱱᱟᱭ, ᱜᱟᱞᱟᱛ ᱚᱠᱚᱭ ᱠᱟᱱᱟᱭ, ᱚᱠᱚᱭ ᱛᱤᱱᱟᱹᱜ ᱜᱟᱱ ᱥᱟᱹᱨᱤ ᱨᱚᱲᱮᱜᱼᱟ ᱟᱨ ᱚᱠᱚᱭᱴᱟᱝ ᱛᱤᱱᱟᱹᱜ ᱜᱟᱱ ᱡᱷᱩᱴᱟᱭ ᱨᱚᱲᱮᱜᱼᱟ᱾ ᱱᱚᱣᱟ ᱠᱟᱛᱷᱟᱧ ᱠᱩᱠᱞᱤᱧ ᱫᱚᱦᱚ ᱞᱮᱫᱟ, ᱦᱮᱸ ᱥᱮ ᱵᱟᱝ? ᱟᱯᱮ ᱯᱮ ᱧᱮᱞ ᱞᱮᱫ ᱜᱮᱭᱟ᱾ ᱛᱚ ᱭᱟᱨ ᱜᱟᱛᱮ ᱠᱚ, ᱟᱹᱰᱤ ᱟᱭᱢᱟ ᱜᱟᱱ ᱵᱚᱭᱦᱟ ᱱᱚᱣᱟ ᱨᱮ ᱠᱚᱢᱮᱱᱴ ᱢᱟᱫᱽᱫᱷᱚᱢ ᱛᱮ ᱚᱯᱤᱱᱤᱭᱚᱱ ᱠᱚ ᱮᱢ ᱟᱠᱟᱫᱼᱟ, ᱛᱚ ᱚᱱᱟ ᱜᱮ ᱛᱮᱦᱮᱧ ᱤᱧ ᱧᱮᱞ ᱦᱚᱪᱚ ᱵᱚᱱᱟ ᱟᱨᱤᱧ ᱵᱟᱲᱟᱭ ᱦᱚᱪᱚ ᱵᱚᱱᱟ, ᱴᱷᱤᱠ ᱜᱮᱭᱟ? ᱛᱟ ᱪᱚᱞᱚ ᱛᱟᱦᱞᱮ ᱚᱱᱟ ᱠᱚᱢᱮᱱᱴ ᱜᱮᱵᱚᱱ ᱧᱮᱞ ᱢᱟᱲᱟᱝ ᱠᱟᱜ ᱜᱮ, ᱛᱟᱨᱯᱚᱨ ᱵᱚᱱ ᱠᱟᱛᱷᱟᱜ ᱠᱟᱱᱟ᱾ ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱠᱚᱢᱮᱱᱴ ᱟᱠᱟᱫ ᱠᱚ ᱟᱭᱢᱟ ᱟᱭᱢᱟ ᱦᱚᱲ ᱜᱮ, ᱡᱮ ᱱᱚᱰᱮ ᱯᱟᱹᱦᱤᱞ ᱠᱚᱢᱮᱱᱴ ᱨᱮ ᱧᱮᱞᱚᱜᱚᱜ ᱠᱟᱱᱟ ᱡᱮ ᱵᱚᱞᱮ ᱢᱟᱱᱤᱥ ᱦᱮᱢᱵᱨᱚᱢ, ᱴᱷᱤᱠ ᱜᱮᱭᱟ, ᱢᱟᱱᱤᱥ ᱦᱮᱢᱵᱨᱚᱢᱮ ᱠᱚᱢᱮᱱᱴ ᱠᱟᱜᱼᱟ, ᱪᱮᱫ ᱯᱷᱳᱴᱳ ᱧᱮᱞ ᱠᱟᱛᱮ ᱵᱩᱡᱷᱟᱹᱜ ᱠᱟᱱᱟ ᱥᱟᱞᱤᱱᱤ ᱜᱮ ᱯᱷᱳᱴᱳ ᱟᱠᱟᱜᱼᱟ ᱱᱚᱣᱟ ᱨᱮᱫᱚ ᱥᱟᱞᱤᱱᱤ ᱜᱟᱞᱟᱛ ᱠᱟᱱᱟᱭ, ᱴᱷᱤᱠ ᱜᱮᱭᱟ, ᱱᱚᱣᱟ ᱠᱟᱛᱷᱟᱭ ᱢᱮᱱ ᱦᱚᱪᱚ ᱠᱟᱜᱼᱟ᱾ ᱮᱵᱟᱨ ᱫᱤᱛᱤᱭᱚ ᱨᱮ ᱢᱮᱱᱟᱭᱟ ᱱᱮ ᱱᱤᱵᱟᱨᱚᱱ ᱥᱚᱨᱮᱱ, ᱴᱷᱤᱠ ᱜᱮᱭᱟ, ᱱᱤᱵᱟᱨᱚᱱ ᱥᱚᱨᱮᱱᱮ ᱢᱮᱱ ᱦᱚᱪᱚ ᱠᱟᱜᱼᱟ ᱱᱚᱣᱟ ᱜᱮ, ᱟᱛᱳ ᱢᱚᱬᱮ ᱦᱚᱲ ᱟᱨ ᱢᱟᱹᱡᱷᱤ ᱵᱟᱵᱟᱣᱟᱜ ᱠᱩᱯᱞᱤ ᱫᱚᱨᱠᱟᱨ᱾ ᱱᱤᱵᱟᱨᱚᱱ ᱥᱚᱨᱮᱱ ᱱᱚᱣᱟᱭ ᱢᱮᱱ ᱦᱚᱪᱚ ᱠᱟᱜᱼᱟ᱾ ᱤᱱᱟᱹ ᱞᱟᱛᱟᱨ ᱨᱮᱵᱚᱱ ᱧᱮᱞ ᱫᱟᱲᱮᱭᱟᱜ ᱠᱟᱱᱟ, ᱤᱱᱟᱹ ᱛᱟᱭᱚᱢ ᱡᱮ ᱵᱚᱞᱮ ᱥᱩᱵᱚᱞᱚᱠᱥᱢᱤ ᱢᱟᱨᱰᱤ, ᱴᱷᱤᱠ ᱜᱮᱭᱟ, ᱥᱩᱵᱚᱞᱚᱠᱥᱢᱤ ᱢᱟᱨᱰᱤ ᱡᱟᱦᱟᱸᱭ ᱠᱟᱱᱟᱭ, ᱩᱱᱤ ᱠᱚᱢᱮᱱᱴ ᱦᱚᱪᱚ ᱠᱟᱜᱼᱟ, ᱩᱱᱤ ᱢᱮᱱ ᱦᱚᱪᱚᱭᱮᱫᱟ ᱱᱚᱣᱟ ᱜᱮ ᱡᱮ ᱢᱩᱨᱢᱩ ᱠᱩᱲᱤ ᱟᱪᱪᱷᱟ ᱦᱮ, ᱴᱷᱤᱠ ᱜᱮᱭᱟ, ᱢᱚᱛᱞᱚᱵ ᱱᱩᱭ ᱢᱮᱱ ᱦᱚᱪᱚᱭᱮᱫᱟ ᱢᱩᱨᱢᱩ ᱠᱩᱲᱤ ᱜᱮ ᱥᱟᱹᱦᱤ ᱜᱮᱭᱟ, ᱡᱟᱦᱟᱸᱭ ᱴᱩᱰᱩ ᱠᱩᱲᱤ ᱠᱟᱱᱟᱭ ᱩᱱᱤ ᱜᱟᱞᱟᱛ ᱜᱮᱭᱟ, ᱴᱷᱤᱠ ᱜᱮᱭᱟ᱾ ᱮᱵᱟᱨ ᱚᱱᱟ ᱞᱟᱛᱟᱨ ᱨᱮ ᱟᱨᱦᱚᱸ ᱩᱱᱤ ᱜᱮ ᱠᱚᱢᱮᱱᱴ ᱠᱟᱜᱼᱟ, ᱥᱟᱞᱚᱱᱤ ᱡᱷᱩᱴᱤ ᱦᱮ, ᱢᱟᱱᱮ ᱥᱟᱞᱚᱱᱤ ᱟᱹᱣᱲᱤ ᱠᱟᱛᱷᱟᱭ ᱜᱟᱞᱢᱟᱨᱟᱜ ᱠᱟᱱᱟ, ᱴᱷᱤᱠ ᱜᱮᱭᱟ᱾ ᱤᱱᱟᱹ ᱞᱟᱛᱟᱨ ᱨᱮ ᱧᱮᱞ ᱫᱟᱲᱮᱭᱟᱜ ᱠᱟᱱ ᱜᱮᱭᱟ ᱵᱚᱱ, ᱯᱨᱚᱥᱮᱱᱡᱤᱛ ᱠᱤᱥᱠᱩ, ᱴᱷᱤᱠ ᱜᱮᱭᱟ, ᱯᱨᱚᱥᱮᱱᱡᱤᱛ ᱠᱤᱥᱠᱩᱭ ᱠᱚᱢᱮᱱᱴ ᱠᱟᱜᱼᱟ ᱡᱮ ᱵᱚᱥ ᱥᱟᱞᱤᱱᱤ ᱴᱩᱰᱩ ᱜᱟᱞᱟᱛ ᱦᱮ᱾ ᱧᱮᱞ ᱫᱟᱲᱮᱭᱟᱜ ᱠᱟᱱᱟ ᱯᱮ, ᱱᱚᱝᱠᱟ ᱜᱮ ᱟᱭᱢᱟ ᱟᱭᱢᱟ ᱱᱚᱝᱠᱟ ᱚᱯᱤᱱᱤᱭᱚᱱ ᱟᱯᱱᱟ ᱟᱯᱱᱟ ᱠᱚ ᱮᱢ ᱟᱠᱟᱫ ᱱᱚᱣᱟ ᱵᱷᱤᱰᱤᱭᱳ ᱪᱮᱛᱟᱱ ᱛᱮ᱾ ᱧᱮᱞ ᱫᱟᱲᱮᱭᱟᱜ ᱠᱟᱱᱟ ᱯᱮ ᱡᱮ ᱪᱮᱫ ᱞᱮᱠᱟ ᱚᱯᱤᱱᱤᱭᱚᱱ ᱠᱚ ᱮᱢ ᱵᱟᱲᱟ ᱠᱚᱣᱟ, ᱟᱭᱢᱟ ᱟᱭᱢᱟ ᱜᱟᱛᱮ ᱠᱚ ᱚᱯᱤᱱᱤᱭᱚᱱ ᱠᱚ ᱮᱢ ᱵᱟᱲᱟ ᱠᱚᱣᱟ᱾ ᱛᱚ ᱱᱩᱠᱩ ᱡᱚᱛᱚ ᱦᱚᱲ ᱟᱠᱚᱣᱟᱜ ᱚᱯᱤᱱᱤᱭᱚᱱ ᱮᱢ ᱞᱟᱹᱜᱤᱫ ᱛᱮ ᱟᱹᱰᱤ ᱥᱟᱨᱦᱟᱣ ᱤᱧ ᱪᱟᱞ ᱟᱠᱚ ᱠᱟᱱᱟ, ᱟᱨ ᱟᱹᱰᱤ ᱟᱭᱢᱟᱧ ᱥᱟᱨᱦᱟᱣᱮᱫ ᱠᱚᱣᱟ ᱡᱮ ᱱᱚᱜᱼᱚᱭ ᱡᱮ ᱵᱷᱤᱰᱤᱭᱳ ᱧᱮᱞ ᱠᱟᱛᱮ ᱟᱠᱚᱣᱟᱜ ᱚᱯᱤᱱᱤᱭᱚᱱ ᱠᱚ ᱮᱢ ᱠᱮᱜᱼᱟ, ᱟᱨ ᱥᱮ ᱵᱟᱝ ᱟᱵᱚ ᱫᱤᱥᱚᱢ ᱦᱚᱲ ᱵᱚᱱ ᱵᱟᱲᱟᱭ ᱫᱟᱲᱮᱭᱟᱜ ᱠᱟᱱᱟ, ᱥᱮ ᱤᱧᱟᱹᱜ ᱵᱷᱤᱰᱤᱭᱳ ᱪᱮᱱᱮᱞ ᱢᱟᱫᱽᱫᱷᱚᱢ ᱛᱮᱧ ᱵᱟᱲᱟᱭ ᱦᱚᱪᱚᱭᱮᱫ ᱵᱚᱱᱟ ᱡᱮ ᱵᱚᱞᱮ ᱚᱠᱚᱭᱴᱟᱜ ᱥᱟᱹᱦᱤᱭᱟ ᱟᱨ ᱚᱠᱚᱭᱴᱟᱜ ᱜᱟᱞᱟᱛᱟ, ᱦᱮᱸ ᱥᱮ ᱵᱟᱝ? ᱛᱚ ᱭᱟᱨ ᱜᱟᱛᱮ ᱠᱚ, ᱟᱯᱮ ᱵᱩᱡᱷᱟᱹᱣ ᱠᱟᱜ ᱯᱮ ᱡᱮ ᱵᱚᱞᱮ ᱱᱚᱰᱮ 100% ᱱᱚᱰᱮ ᱧᱮᱞ ᱧᱟᱢᱚᱜ ᱠᱟᱱᱟ᱾ ᱠᱟᱨᱚᱱ ᱪᱮᱫᱟᱜ ᱥᱮ ᱤᱧ ᱫᱚ ᱠᱳᱱᱳ ᱡᱚᱡᱽ ᱦᱚᱸ ᱵᱟᱝ ᱠᱟᱹᱱᱟᱹᱧ, ᱢᱟᱹᱡᱷᱤ ᱦᱚᱸ ᱵᱟᱝ ᱠᱟᱹᱱᱟᱹᱧ, ᱠᱳᱱᱳ ᱯᱩᱞᱤᱥ ᱯᱨᱚᱥᱟᱥᱚᱱ ᱤᱧ ᱵᱟᱝ ᱠᱟᱱᱟ, ᱴᱷᱤᱠ ᱜᱮᱭᱟ? ᱛᱚᱵᱮ ᱫᱤᱥᱚᱢ ᱦᱚᱲ ᱚᱠᱟ ᱨᱟᱭ ᱠᱚ ᱮᱢᱮᱫ ᱠᱟᱱᱟ, ᱚᱱᱟ ᱦᱤᱥᱟᱹᱵ ᱞᱮᱠᱟ ᱛᱮᱜᱮ ᱤᱧᱤᱧ ᱢᱮᱱᱮᱫ ᱠᱟᱱᱟ ᱡᱮ ᱱᱚᱰᱮ ᱧᱮᱞ ᱧᱟᱢᱚᱜ ᱠᱟᱱᱟ ᱠᱟᱛᱷᱟ ᱦᱤᱥᱟᱹᱵ ᱨᱮ ᱡᱮ ᱵᱚᱞᱮ ᱥᱟᱞᱤᱱᱤ ᱴᱩᱰᱩ ᱡᱟᱦᱟᱸᱭ ᱠᱟᱱᱟᱭ, ᱛᱚ ᱡᱷᱩᱴᱟ ᱟᱨᱳᱯ ᱮ ᱞᱟᱜᱟᱣᱮᱫ ᱠᱟᱱᱟ ᱱᱩᱭ ᱢᱟ ᱡᱟᱦᱟᱸᱭ ᱢᱩᱨᱢᱩ ᱠᱩᱲᱤ, ᱡᱟᱦᱟᱸᱭ ᱫᱚᱵᱚᱱ ᱢᱮᱛᱟᱣᱟᱭ ᱠᱟᱱᱟ ᱡᱮ ᱨᱟᱥᱵᱤᱞᱤ ᱢᱩᱨᱢᱩ, ᱱᱩᱭ ᱪᱮᱛᱟᱱ ᱡᱷᱩᱴᱟ ᱟᱨᱳᱯ ᱮ ᱞᱟᱜᱟᱣᱮᱫ ᱠᱟᱱᱟ, ᱴᱷᱤᱠ ᱜᱮᱭᱟ? ᱛᱚ ᱤᱧ 100% ᱤᱧ ᱢᱮᱱ ᱫᱟᱲᱮᱭᱟᱜ ᱠᱟᱱᱟ ᱱᱚᱣᱟ ᱫᱚ ᱡᱮ ᱵᱚᱞᱮ ᱡᱚᱛᱚ ᱥᱮᱫ ᱠᱷᱚᱱ ᱧᱮᱞ ᱠᱟᱛᱮ, ᱡᱟᱪᱟᱭ ᱠᱟᱛᱮ ᱟᱨ ᱥᱟᱞᱟ ᱜᱚᱴᱟ ᱠᱟᱛᱮ ᱧᱮᱞ ᱠᱮᱜᱼᱟ ᱡᱮ ᱥᱚᱢᱯᱩᱨᱱᱚ ᱡᱷᱩᱴᱟ ᱟᱨ ᱢᱚᱛᱞᱚᱵ ᱮᱲᱮ ᱠᱟᱛᱷᱟᱭ ᱨᱚᱲᱮᱫ ᱠᱟᱱᱟ ᱱᱩᱭ ᱥᱟᱞᱤᱱᱤ ᱴᱩᱰᱩ ᱜᱮ᱾ ᱦᱮᱸ ᱜᱟᱛᱮ ᱠᱚ, ᱥᱟᱞᱤᱱᱤ ᱴᱩᱰᱩ ᱜᱮ ᱮᱲᱮ ᱠᱟᱛᱷᱟᱭ ᱨᱚᱲᱮᱫ ᱠᱟᱱᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱠᱟᱨᱚᱱ ᱪᱮᱫᱟᱜ ᱥᱮ ᱱᱚᱣᱟ ᱠᱟᱛᱷᱟ ᱫᱚ ᱤᱧ ᱫᱚ ᱵᱟᱝ ᱤᱧ ᱢᱮᱱᱮᱫ ᱠᱟᱱᱟ, ᱱᱚᱣᱟ ᱠᱟᱛᱷᱟ ᱫᱚᱠᱚ ᱢᱮᱱᱮᱫ ᱠᱟᱱᱟ ᱡᱟᱦᱟᱸᱭ ᱟᱵᱚᱨᱮᱱ ᱵᱚᱭᱦᱟ ᱢᱮᱱᱟᱜ ᱠᱚᱣᱟ, ᱥᱟᱵᱥᱠᱨᱟᱭᱵᱟᱨ ᱢᱮᱱᱟᱜ ᱠᱚᱣᱟ, ᱧᱮᱞ ᱫᱟᱲᱮ ᱠᱚ ᱠᱟᱱ ᱜᱮᱭᱟ ᱯᱮ, ᱱᱩᱠᱩ ᱠᱚ ᱢᱮᱱᱮᱫ ᱠᱟᱱᱟ, ᱴᱷᱤᱠ ᱜᱮᱭᱟ? ᱟᱭᱢᱟ ᱟᱭᱢᱟ ᱨᱚᱠᱚᱢ ᱱᱚᱝᱠᱟ ᱠᱚ ᱠᱚᱢᱮᱱᱴ ᱠᱟᱜᱼᱟ, ᱟᱨ ᱡᱟᱹᱥᱛᱤ ᱜᱮ ᱵᱮᱥᱤᱨ ᱵᱷᱟᱜᱽ ᱜᱮ ᱢᱟᱱᱮ ᱥᱟᱞᱚᱱᱤ ᱴᱩᱰᱩ ᱠᱷᱤᱞᱟᱯ ᱠᱚ ᱠᱚᱢᱮᱱᱴ ᱠᱟᱜᱼᱟ᱾ ᱠᱟᱨᱚᱱ ᱪᱮᱫᱟᱜ ᱥᱮ ᱩᱱᱠᱩ ᱵᱩᱡᱷᱟᱹᱣ ᱫᱟᱠᱚ ᱵᱷᱤᱰᱤᱭᱳ ᱧᱮᱞ ᱠᱟᱛᱮ ᱚᱠᱟᱴᱟᱜ ᱥᱟᱹᱦᱤ ᱟᱨ ᱜᱟᱞᱟᱛ, ᱦᱮᱸ ᱥᱮ ᱵᱟᱝ? ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱠᱚᱢᱮᱱᱴ ᱵᱚᱠᱥ ᱛᱟᱦᱮᱸ ᱠᱟᱱᱟ, ᱡᱮ ᱠᱚᱢᱮᱱᱴ ᱠᱟᱛᱮ ᱚᱯᱤᱱᱤᱭᱚᱱ ᱠᱚ ᱞᱟᱹᱭ ᱞᱮᱜᱼᱟ, ᱛᱚ ᱚᱱᱟ ᱠᱚᱢᱮᱱᱴ ᱵᱚᱠᱥ ᱵᱚᱱ ᱧᱮᱞ ᱠᱮᱫᱟ, ᱯᱟᱲᱦᱟᱣ ᱠᱮᱫᱟ ᱵᱚᱱ, ᱡᱮ ᱵᱮᱥᱤᱨ ᱵᱷᱟᱜᱽ ᱱᱚᱰᱮ ᱧᱩᱨ ᱧᱟᱢᱚᱜᱚᱜ ᱠᱟᱱᱟ ᱡᱟᱦᱟᱸᱭ ᱥᱟᱞᱤᱱᱤ ᱴᱩᱰᱩ ᱠᱟᱱᱟᱭ, ᱥᱟᱞᱤᱱᱤ ᱴᱩᱰᱩ ᱥᱮᱫ ᱜᱮ ᱱᱟᱦᱟᱜ ᱜᱟᱹᱞᱛᱤ ᱫᱚ ᱧᱩᱨ ᱧᱟᱢᱚᱜ ᱠᱟᱱᱟ᱾ ᱡᱟᱦᱟᱸ ᱞᱮᱠᱟ ᱱᱚᱰᱮ ᱚᱯᱤᱱᱤᱭᱚᱱ ᱠᱚ ᱮᱢ ᱠᱟᱜᱼᱟ ᱟᱵᱚᱨᱮᱱ ᱫᱤᱥᱚᱢ ᱨᱮᱱ ᱵᱚᱭᱦᱟ ᱠᱚ, ᱩᱱᱠᱩ ᱠᱚ ᱞᱟᱹᱭ ᱦᱚᱪᱚᱭᱮᱫ ᱠᱟᱱᱟ ᱡᱮ ᱥᱟᱞᱤᱱᱤ ᱴᱩᱰᱩ ᱫᱚ ᱡᱷᱩᱴᱟ ᱜᱮᱭᱟᱭ, ᱥᱟᱞᱤᱱᱤ ᱴᱩᱰᱩ ᱫᱚ ᱮᱲᱮ ᱠᱟᱛᱷᱟᱭ ᱜᱟᱞᱢᱟᱨᱟᱣᱮᱫ ᱠᱟᱱᱟ, ᱱᱚᱣᱟ ᱠᱟᱛᱷᱟ ᱠᱚ ᱢᱮᱱ ᱦᱚᱪᱚᱭᱮᱫ ᱠᱟᱱᱟ᱾ ᱛᱚᱵᱮ ᱭᱟᱨ ᱤᱧ ᱢᱤᱫᱴᱮᱡ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱡᱮ ᱵᱚᱞᱮ ᱤᱧ ᱦᱚᱸ ᱵᱷᱤᱰᱤᱭᱳ ᱧᱮᱞ ᱠᱟᱛᱮᱧ ᱵᱩᱡᱷᱟᱹᱣ ᱫᱟᱲᱮᱭᱟᱜ ᱠᱟᱱ ᱜᱮᱭᱟ ᱚᱠᱚᱭᱴᱟᱜ ᱥᱟᱹᱦᱤ ᱜᱮᱭᱟ, ᱚᱠᱚᱭᱴᱟᱜ ᱜᱟᱞᱟᱛ ᱜᱮᱭᱟ, ᱢᱮᱱᱠᱷᱟᱱ ᱤᱧ ᱟᱯᱮ ᱪᱮᱛᱟᱱ ᱪᱮᱫᱟᱜ ᱤᱧ ᱟᱲᱟᱜ ᱞᱮᱫᱟ? ᱠᱟᱨᱚᱱ ᱪᱮᱫᱟᱜ ᱥᱮ ᱟᱯᱮ ᱫᱚ ᱤᱧ ᱠᱷᱚᱡ ᱟᱹᱰᱤ ᱵᱟᱹᱲᱛᱤ ᱯᱮ ᱵᱟᱲᱟᱭᱟ ᱱᱚᱣᱟ ᱠᱚ ᱨᱮᱱᱟᱜ ᱫᱚ, ᱚᱱᱟ ᱛᱮᱜᱮ ᱟᱯᱮ ᱪᱮᱛᱟᱱ ᱨᱮ ᱚᱯᱤᱱᱤᱭᱚᱱ ᱤᱧ, ᱢᱚᱛᱞᱚᱵ ᱟᱯᱮ ᱪᱮᱛᱟᱱ ᱤᱧ ᱟᱲᱟᱜ ᱜᱤᱰᱤ ᱞᱮᱫᱟ᱾ ᱱᱚᱣᱟ ᱫᱚ ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱠᱟᱨᱚᱱ ᱪᱮᱫᱟᱜ ᱤᱧ ᱠᱷᱚᱡ ᱫᱚ ᱟᱯᱮ, ᱤᱧ ᱢᱤᱫ ᱦᱚᱲᱟᱜ ᱵᱩᱫᱽᱫᱷᱤ ᱟᱨ ᱟᱯᱮ ᱥᱟᱵ ᱠᱟᱜ ᱯᱮ ᱛᱤᱱᱟᱹᱜ ᱞᱟᱠᱷ ᱞᱟᱠᱷ ᱦᱚᱲᱟᱜ ᱵᱩᱫᱽᱫᱷᱤ, ᱛᱚ ᱟᱯᱮ ᱥᱚᱸᱜᱮ ᱫᱚ ᱤᱧ ᱫᱚ ᱵᱟᱝ ᱤᱧ ᱫᱟᱲᱮᱭᱟᱜᱼᱟ᱾ ᱠᱟᱨᱚᱱ ᱟᱯᱮ ᱚᱠᱟᱴᱟᱜ ᱨᱟᱭ ᱯᱮ ᱮᱢᱟ, ᱪᱮᱫ ᱞᱮᱠᱟ ᱥᱤᱥᱴᱮᱢ ᱯᱮ ᱢᱮᱱᱟ, ᱱᱟᱦᱟᱜ ᱤᱧ ᱫᱚ ᱚᱱᱠᱟ ᱜᱤᱧ ᱞᱟᱹᱭ ᱛᱟᱵᱚᱱᱟ᱾ ᱠᱟᱨᱚᱱ ᱪᱮᱫᱟᱜ ᱥᱮ ᱟᱯᱮᱭᱟᱜ ᱨᱟᱭ ᱦᱤᱥᱟᱹᱵ ᱛᱮᱜᱮ ᱱᱚᱣᱟ ᱵᱷᱤᱰᱤᱭᱳ ᱫᱚᱧ ᱵᱮᱱᱟᱣᱮᱫ ᱠᱟᱱᱟ, ᱟᱯᱮᱭᱟᱜ ᱠᱚᱢᱮᱱᱴ ᱯᱟᱲᱦᱟᱣ ᱠᱟᱛᱮ ᱜᱮ ᱱᱟᱦᱟᱜ ᱱᱚᱣᱟ ᱵᱷᱤᱰᱤᱭᱳ ᱫᱚᱧ ᱵᱮᱱᱟᱣᱮᱫ ᱠᱟᱱᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱱᱩᱭ ᱥᱟᱞᱤᱱᱤ ᱴᱩᱰᱩ ᱡᱟᱦᱟᱸ ᱵᱚᱱ ᱧᱮᱞ ᱟᱠᱟᱫᱮᱭᱟ ᱵᱷᱤᱰᱤᱭᱳ ᱠᱚᱨᱮ, ᱵᱷᱟᱭᱨᱟᱞ ᱟᱠᱟᱱᱟ ᱟᱹᱰᱤ ᱠᱟᱡᱟᱠ ᱜᱮ᱾ ᱛᱚᱵᱮ ᱭᱟᱨ ᱜᱟᱛᱮ ᱠᱚ, ᱱᱩᱭ ᱫᱚ ᱦᱤᱨᱳᱭᱤᱱ ᱠᱟᱱᱟᱭ ᱮᱞᱵᱟᱢ ᱨᱮᱱ, ᱛᱚ ᱩᱱᱤ ᱡᱟᱵ ᱜᱮ ᱟᱭᱟᱜ ᱢᱟᱱᱢᱟᱱᱤ ᱡᱟᱦᱟᱱᱟᱜ ᱜᱮ ᱪᱮᱠᱟᱭᱟ, ᱡᱟᱦᱟᱸᱭ ᱠᱩᱲᱤ ᱜᱮ ᱯᱷᱟᱥᱟᱣ ᱠᱚᱣᱟ, ᱡᱟᱦᱟᱸᱭ ᱠᱩᱲᱤ ᱜᱮ ᱱᱚᱝᱠᱟᱭ ᱫᱷᱟᱢᱠᱤ ᱮᱢᱟ ᱠᱚᱣᱟ, ᱡᱟᱦᱟᱸᱭ ᱠᱩᱲᱤ ᱜᱮ ᱱᱚᱝᱠᱟ ᱰᱟᱭᱨᱮᱠᱴ ᱱᱩᱭ ᱫᱷᱟᱢᱠᱤ ᱮᱢᱟ ᱠᱚᱣᱟ ᱡᱮ ᱟᱢᱟᱜ ᱡᱤᱱᱫᱮᱜᱤᱧ ᱵᱮᱨᱵᱟᱫᱟ, ᱤᱧ ᱥᱚᱸᱜᱮ ᱵᱟᱢ ᱵᱟᱯᱞᱟᱜ ᱠᱷᱟᱡ ᱥᱮ ᱤᱧ ᱴᱷᱮᱱ ᱵᱟᱢ ᱛᱟᱦᱮᱸ ᱞᱮᱱ ᱠᱷᱟᱡ, ᱛᱚᱵᱮ ᱱᱚᱣᱟ ᱫᱚ ᱜᱟᱞᱟᱛ ᱠᱟᱱᱟ ᱵᱷᱟᱭ᱾ ᱠᱟᱨᱚᱱ ᱪᱮᱫᱟᱜ ᱱᱚᱝᱠᱟᱱᱟᱜ ᱫᱚ ᱤᱧ ᱵᱟᱹᱧ ᱥᱟᱯᱳᱨᱴᱟᱜ ᱠᱟᱱᱟ? ᱠᱟᱨᱚᱱ ᱪᱮᱫᱟᱜ ᱥᱮ ᱠᱩᱲᱤ ᱦᱩᱭ ᱠᱟᱛᱮ ᱟᱢ ᱠᱩᱲᱤ ᱪᱮᱛᱟᱱ ᱨᱮ ᱱᱚᱝᱠᱟ ᱚᱱᱱᱟᱭ ᱚᱛᱛᱟᱪᱟᱨᱮᱢ ᱠᱟᱹᱢᱤᱭᱮᱫᱟ, ᱱᱚᱣᱟ ᱫᱚ ᱮᱠᱟᱞ ᱜᱮ ᱵᱟᱢ ᱴᱷᱤᱠ ᱫᱟ᱾ ᱟᱨ ᱩᱱᱠᱩ ᱨᱮᱱ ᱡᱟᱦᱟᱸᱭ ᱚᱲᱟᱜ ᱨᱮᱱ ᱜᱚᱜᱚ ᱵᱟᱵᱟ ᱢᱮᱱᱟᱜ ᱠᱚᱣᱟ ᱱᱟᱦᱟᱜ, ᱱᱩᱠᱩ ᱫᱚ ᱮᱲᱮ ᱫᱚ ᱵᱟᱝ ᱠᱚ ᱨᱚᱲᱟ, ᱦᱮᱸ ᱥᱮ ᱵᱟᱝ? ᱱᱟᱦᱟᱜ ᱠᱩᱲᱤ ᱡᱟᱦᱟᱸᱭ ᱡᱷᱩᱴᱮ ᱨᱚᱲᱟᱭ, ᱢᱮᱱᱠᱷᱟᱱ ᱩᱱᱤ ᱨᱮᱱ ᱜᱚᱜᱚ ᱵᱟᱵᱟ ᱡᱟᱦᱟᱸᱭ ᱢᱮᱱᱟᱜ ᱠᱚᱣᱟ, ᱩᱱᱠᱩ ᱫᱚ ᱡᱷᱩᱴ ᱫᱚ ᱵᱟᱝ ᱠᱚ ᱨᱚᱲᱟ᱾ ᱟᱨ ᱥᱟᱞᱤᱱᱤ ᱴᱩᱰᱩ ᱯᱮ ᱧᱮᱞ ᱫᱟᱲᱮᱭᱟᱜ ᱠᱟᱱ ᱜᱮᱭᱟ, ᱡᱮ ᱵᱷᱤᱰᱤᱭᱳ ᱨᱮᱯᱮ ᱧᱮᱞ ᱠᱟᱫᱮ ᱜᱮᱭᱟ ᱡᱮ ᱵᱚᱞᱮ ᱛᱤᱱᱟᱹᱜ ᱦᱟᱸᱥᱤ ᱠᱩᱥᱤ ᱠᱟᱛᱮ ᱱᱚᱣᱟ ᱠᱚ ᱠᱟᱛᱷᱟᱭ ᱞᱟᱹᱭ ᱥᱚᱫᱚᱨᱮᱫ ᱠᱟᱱᱟ᱾ ᱟᱨ ᱡᱚᱠᱷᱚᱱ ᱠᱷᱟᱡ ᱜᱮ ᱱᱩᱠᱩᱣᱟᱜ ᱵᱷᱤᱰᱤᱭᱳ ᱡᱚᱠᱷᱚᱱ ᱠᱷᱟᱡ ᱜᱮ ᱤᱧ ᱠᱞᱤᱯ ᱤᱧ ᱩᱫᱩᱜ ᱟᱵᱚᱱᱟ, ᱛᱤᱱᱟᱹᱜ ᱫᱩᱠ ᱨᱮ ᱢᱮᱱᱟᱜ ᱠᱚᱣᱟ ᱟᱠᱚ ᱚᱲᱟᱜ ᱨᱮᱱ ᱦᱚᱲ ᱥᱮ ᱟᱡ ᱨᱮᱱ ᱟᱭᱳ ᱵᱟᱵᱟ ᱥᱮ ᱩᱱᱤ ᱡᱟᱦᱟᱸᱭ ᱨᱟᱡᱽᱵᱤᱞᱤ ᱢᱩᱨᱢᱩ ᱥᱮ ᱵᱟᱝ ᱟᱠᱚ ᱚᱲᱟᱜ ᱨᱮᱱ ᱯᱚᱨᱤᱵᱟᱨ ᱨᱮᱱ ᱦᱚᱲ ᱛᱤᱱᱟᱹᱜ ᱫᱩᱠ ᱨᱮ ᱢᱮᱱᱟᱜ ᱠᱚᱣᱟ, ᱟᱯᱮ ᱯᱮ ᱧᱮᱞ ᱞᱮᱫ ᱠᱚᱜᱮᱭᱟ᱾ ᱟᱨ ᱫᱩᱠ ᱥᱟᱞᱟᱜ ᱠᱚ ᱞᱟᱹᱭ ᱦᱚᱪᱚᱭᱮᱫᱟ ᱥᱳᱥᱟᱞ ᱢᱤᱰᱤᱭᱟ ᱨᱮ, ᱦᱮᱸ ᱥᱮ ᱵᱟᱝ? ᱟᱨ ᱱᱩᱭ ᱫᱚ ᱥᱟᱞᱤᱱᱤ ᱴᱩᱰᱩ ᱫᱚ ᱦᱤᱨᱳᱭᱤᱱ ᱠᱟᱱ ᱛᱮ ᱵᱚᱞᱮ ᱢᱟᱱᱢᱟᱱᱤ ᱡᱟᱦᱟᱱᱟᱜ ᱜᱮ ᱪᱮᱠᱟᱭᱮᱫ ᱠᱟᱱᱟ, ᱥᱳᱥᱟᱞ ᱢᱤᱰᱤᱭᱟ ᱠᱚᱨᱮ ᱵᱷᱤᱰᱤᱭᱳ ᱟᱯᱞᱳᱰ ᱮᱫ ᱠᱟᱱᱟ, ᱢᱟᱱᱢᱟᱱᱤ ᱡᱟᱦᱟᱱᱟᱜ ᱜᱮ ᱪᱮᱠᱟᱭᱮᱫ ᱠᱟᱱᱟ᱾ ᱟᱨ ᱪᱮᱫ ᱤᱧ ᱢᱮᱱᱟ ᱭᱟᱨ ᱜᱟᱛᱮ ᱠᱚ, ᱱᱩᱠᱤᱱᱟᱜ ᱠᱮᱥ ᱡᱟᱦᱟᱸ ᱯᱩᱞᱤᱥ ᱛᱷᱟᱱᱟ ᱪᱟᱞᱟᱣᱱᱟ, ᱯᱩᱞᱤᱥ ᱯᱨᱚᱥᱟᱥᱚᱱ ᱪᱟᱞᱟᱣᱱᱟ, ᱡᱚᱠᱷᱚᱱ ᱠᱷᱟᱡ ᱠᱚ ᱵᱟᱲᱟᱭ ᱧᱟᱢ ᱠᱮᱫᱟ, ᱛᱚ ᱱᱩᱠᱤᱱ ᱫᱚ ᱵᱟᱨᱟᱵᱟᱨᱤ ᱠᱚ ᱥᱚᱢᱟᱱ ᱠᱟᱜ ᱠᱤᱱᱟ ᱟᱨ ᱚᱲᱟᱜ ᱠᱚ ᱠᱩᱞ ᱠᱟᱜ ᱠᱤᱱᱟ᱾ ᱠᱟᱛᱷᱟ ᱫᱚ ᱱᱚᱝᱠᱟ ᱜᱮ, ᱴᱷᱤᱠ ᱜᱮᱭᱟ? ᱛᱚ ᱤᱧ ᱱᱚᱣᱟ ᱜᱮ ᱥᱟᱞᱤᱱᱤ ᱴᱩᱰᱩ ᱤᱧ ᱥᱮᱫ ᱠᱷᱚᱡ ᱠᱟᱛᱷᱟᱧ ᱢᱮᱛᱟᱭ ᱠᱟᱱᱟ ᱡᱮ ᱟᱢ ᱢᱤᱫᱴᱮᱡ ᱠᱩᱲᱤ ᱜᱤᱫᱽᱨᱟᱹ ᱠᱟᱱᱟᱢ, ᱠᱩᱲᱤ ᱜᱤᱫᱽᱨᱟᱹ ᱨᱮᱥᱯᱮᱠᱴ ᱮᱢᱟᱭ ᱢᱮ, ᱠᱟᱨᱚᱱ ᱨᱮᱥᱯᱮᱠᱴ ᱵᱟᱢ ᱮᱢᱟᱭ ᱠᱷᱟᱡ, ᱠᱟᱨᱚᱱ ᱯᱚᱨᱚᱵᱚᱨᱛᱤ ᱠᱟᱞ ᱨᱮ ᱟᱢ ᱦᱚᱸ ᱱᱚᱝᱠᱟ ᱚᱥᱩᱵᱤᱫᱷᱟ ᱨᱮᱢ ᱧᱩᱨ ᱫᱟᱲᱮᱭᱟᱜᱼᱟ᱾ ᱠᱟᱨᱚᱱ ᱪᱮᱫᱟᱜ ᱥᱮ ᱱᱚᱝᱠᱟ ᱫᱤᱥᱚᱢ ᱫᱩᱱᱤᱭᱟᱹ ᱟᱹᱰᱤ ᱠᱷᱟᱨᱟᱯ ᱜᱮ ᱪᱟᱞᱟᱜ ᱠᱟᱱᱟ, ᱥᱚᱛ ᱪᱮᱛᱟᱱ ᱥᱚᱛ ᱦᱚᱲ ᱠᱚ ᱦᱟᱛ ᱫᱟᱲᱮᱭᱟᱜᱼᱟ᱾ ᱠᱟᱨᱚᱱ ᱪᱮᱫᱟᱜ ᱢᱤᱫᱴᱮᱡ ᱠᱩᱲᱤ ᱜᱤᱫᱽᱨᱟᱹ ᱥᱚᱸᱜᱮ ᱱᱚᱝᱠᱟ ᱱᱟᱦᱟᱪᱟᱨᱮᱢ ᱠᱟᱹᱢᱤᱭᱟ, ᱱᱚᱝᱠᱟ ᱢᱤᱫᱴᱮᱡ ᱠᱩᱲᱤ ᱜᱤᱫᱽᱨᱟᱹ ᱡᱚᱵᱚᱨᱫᱚᱥᱛᱤᱢ ᱯᱷᱟᱸᱥᱟᱣᱮᱭᱟ, ᱛᱟᱦᱚᱞᱮ ᱚᱱᱟ ᱫᱚ ᱵᱷᱟᱞᱤ ᱫᱚ ᱵᱟᱝ ᱦᱩᱭᱩᱜ ᱠᱟᱱᱟ᱾ ᱱᱚᱝᱠᱟ ᱜᱮ ᱱᱚᱣᱟ ᱫᱮᱠᱷᱟ ᱫᱮᱠᱷᱤ ᱛᱮ ᱟᱢ ᱪᱮᱛᱟᱱ ᱛᱮ ᱟᱨᱚ ᱮᱴᱟᱜ ᱦᱚᱲ ᱱᱚᱝᱠᱟ ᱫᱷᱳᱠᱟ ᱠᱚ ᱠᱟᱹᱢᱤᱭᱟ, ᱱᱚᱣᱟ ᱫᱚ ᱜᱟᱨᱮᱱᱴᱤᱧ ᱞᱟᱹᱭ ᱫᱚᱦᱚᱣᱟᱢ ᱠᱟᱱᱟ᱾ ᱠᱟᱨᱚᱱ ᱪᱮᱫᱟᱜ ᱥᱮ ᱟᱢ ᱥᱩᱫᱷᱨᱟᱹᱜ ᱠᱷᱟᱡ ᱥᱩᱫᱷᱨᱟᱹᱜ ᱢᱮ, ᱠᱟᱨᱚᱱ ᱢᱤᱫᱴᱮᱡ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱫᱚ, ᱠᱩᱲᱤ ᱜᱤᱫᱽᱨᱟᱹ ᱦᱩᱭ ᱠᱟᱛᱮ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱫᱚ ᱮᱠᱟᱞ ᱛᱮᱜᱮ ᱵᱟᱝ ᱴᱷᱤᱠᱟ, ᱴᱷᱤᱠ ᱜᱮᱭᱟ? ᱛᱚ ᱚᱱᱟᱜᱤᱧ ᱞᱟᱹᱭ ᱫᱚᱦᱚᱣᱟᱢ ᱠᱟᱱᱟ, ᱡᱩᱫᱤ ᱤᱧᱟᱹᱜ ᱵᱷᱤᱰᱤᱭᱳᱢ ᱧᱮᱞ ᱛᱟᱱᱟᱜ ᱠᱟᱱ ᱠᱷᱟᱡ ᱫᱚ ᱛᱟᱦᱚᱞᱮ ᱟᱢᱟᱜ ᱚᱯᱤᱱᱤᱭᱚᱱ ᱪᱮᱫ ᱛᱟᱦᱮᱱᱟ ᱤᱧ ᱚᱵᱚᱥᱥᱳᱭ ᱵᱟᱲᱟᱭ ᱦᱚᱪᱚᱧᱟ, ᱟᱨ ᱚᱱᱟ ᱪᱮᱛᱟᱱ ᱛᱮᱦᱚᱸ ᱤᱧ ᱵᱷᱤᱰᱤᱭᱳᱧ ᱵᱮᱱᱟᱣᱟ, ᱴᱷᱤᱠ ᱜᱮᱭᱟ? ᱪᱚᱞᱚ ᱛᱟᱦᱚᱞᱮ ᱜᱟᱛᱮ ᱠᱚ, ᱠᱚᱢᱮᱱᱴ ᱵᱚᱱ ᱯᱟᱲᱦᱟᱣ ᱠᱮᱫᱟ, ᱟᱸᱡᱚᱢ ᱠᱮᱫᱟ ᱵᱚᱱ, ᱚᱠᱚᱭᱴᱟᱜ ᱥᱟᱹᱦᱤ ᱟᱨ ᱜᱟᱞᱟᱛ ᱵᱩᱡᱷᱟᱹᱣ ᱠᱮᱫ ᱜᱮᱭᱟ ᱵᱚᱱ, ᱡᱮ ᱧᱩᱨ ᱧᱟᱢᱚᱜ ᱠᱟᱱᱟ ᱥᱟᱞᱤᱱᱤ ᱴᱩᱰᱩ ᱥᱮᱫ ᱜᱮ ᱡᱚᱛᱚ ᱧᱩᱨ ᱧᱟᱢᱚᱜ ᱠᱟᱱᱟ᱾ ᱠᱟᱨᱚᱱ ᱪᱮᱫᱟᱜ ᱥᱮ ᱡᱚᱛᱚ ᱦᱚᱲ ᱯᱮ ᱞᱟᱹᱭ ᱦᱚᱪᱚᱭᱮᱫᱟ ᱯᱮ ᱥᱟᱞᱤᱱᱤ ᱴᱩᱰᱩ ᱜᱮ ᱜᱟᱞᱟᱛ ᱜᱮᱭᱟ, ᱜᱟᱞᱟᱛ ᱜᱮᱭᱟ, ᱜᱟᱞᱟᱛ ᱜᱮᱭᱟ, ᱥᱟᱞᱤᱱᱤ ᱴᱩᱰᱩ ᱜᱮ ᱱᱚᱝᱠᱟ ᱜᱟᱞᱟᱛ ᱠᱟᱛᱷᱟᱭ ᱨᱚᱲ ᱮᱫᱟ, ᱡᱷᱩᱴᱟᱭ ᱨᱚᱲ ᱮᱫᱟ, ᱦᱮᱸ ᱥᱮ ᱵᱟᱝ? ᱟᱨ ᱨᱟᱡᱽᱵᱤᱞᱤ ᱢᱩᱨᱢᱩ ᱫᱚ ᱥᱟᱹᱦᱤ ᱜᱮᱭᱟ, ᱱᱚᱣᱟ ᱠᱟᱛᱷᱟ ᱯᱮ ᱢᱮᱱ ᱦᱚᱪᱚ ᱠᱮᱫᱟ᱾ ᱛᱚ ᱤᱧ ᱦᱚᱸ ᱱᱚᱝᱠᱟ ᱜᱤᱧ ᱢᱚᱱᱮᱭᱮᱫ ᱠᱟᱱ ᱛᱟᱦᱮᱱᱟ ᱞᱟᱦᱟ ᱠᱷᱚᱡ, ᱚᱱᱟ ᱛᱮᱜᱮ ᱟᱯᱮ ᱴᱷᱮᱱ ᱨᱟᱭ ᱤᱧ ᱟᱸᱡᱚᱢᱤᱧ ᱢᱮᱱ ᱞᱮᱫᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱸᱰᱮ ᱜᱤᱧ ᱢᱩᱪᱟᱹᱫᱟ, ᱟᱨᱚ ᱱᱮᱠᱥᱴ ᱵᱚᱱ ᱧᱟᱯᱟᱢ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾